ᱡᱤᱣᱮᱫ ᱡᱩᱲᱩᱱ ᱠᱚᱲᱟ ᱵᱟᱨᱭᱟ ᱵᱚᱱ ᱦᱟᱹᱴᱤᱧ ᱞᱮᱫ, ᱫᱟᱜ ᱨᱤᱢᱤᱞ ᱟᱨ ᱡᱤᱵᱽᱼᱡᱤᱭᱟᱹᱞᱤ᱾ ᱟᱫᱚ ᱯᱳᱭᱞᱳ ᱦᱟᱹᱴᱤᱧ ᱫᱚᱵᱚᱱ ᱫᱟᱜ ᱨᱤᱢᱤᱞ ᱫᱚᱵᱚᱱ ᱯᱟᱲᱦᱟᱣ ᱠᱮᱫᱟ, ᱱᱤᱛᱚᱜ ᱫᱚ ᱡᱤᱵᱽᱼᱡᱤᱭᱟᱹᱞᱤ ᱵᱚᱱ ᱧᱮᱞᱟ᱾ ᱡᱤᱵᱽᱼᱡᱤᱭᱟᱹᱞᱤ ᱨᱮᱱᱟᱜ ᱢᱩᱠᱷᱤᱭᱟᱹ ᱦᱟᱹᱴᱤᱧ ᱫᱚ ᱵᱟᱨ ᱨᱚᱠᱚᱢ ᱛᱮᱵᱚᱱ ᱦᱟᱹᱴᱤᱧ ᱮᱫᱟ᱾ ᱢᱤᱫᱴᱮᱱ ᱫᱚ ᱦᱩᱭᱩᱜ ᱠᱟᱱᱟ ᱚᱛᱢᱩᱞ ᱟᱨ ᱢᱤᱫᱴᱮᱱ ᱫᱚ ᱦᱩᱭᱩᱜ ᱠᱟᱱᱟ ᱡᱤᱭᱟᱹᱞᱤ᱾ ᱯᱟᱹᱦᱤᱞᱟᱜ ᱦᱟᱹᱴᱤᱧ ᱵᱚᱱ ᱧᱮᱞ ᱮᱫᱟ᱾ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ ᱪᱮᱫ? ᱚᱛᱢᱩᱞ᱾ ᱦᱟᱥᱟ ᱥᱤᱨᱡᱟᱹᱣ ᱨᱮ ᱚᱛᱢᱩᱞ ᱨᱮᱱᱟᱜ ᱜᱚᱲᱚ ᱫᱚ ᱟᱹᱰᱤ ᱢᱩᱠᱷᱤᱭᱟᱹᱣᱟ᱾ ᱡᱮᱞᱮᱠᱟ, ᱚᱛᱢᱩᱞ ᱨᱮᱱᱟᱜ ᱨᱮᱦᱮᱫ ᱡᱤᱭᱟᱹᱞᱤ ᱢᱮᱠᱟᱱᱤᱠᱮᱞ ᱯᱩᱵᱰᱷᱟᱹᱣ ᱛᱟᱞᱟᱛᱮ ᱥᱤᱞᱟᱭ ᱪᱮᱠᱟᱭᱫᱟᱭ? ᱜᱮᱡᱮᱨ ᱫᱟ᱾ ᱟᱨ ᱚᱱᱟ ᱫᱚ ᱨᱮᱜᱳᱞᱤᱛᱷ ᱥᱤᱨᱡᱟᱹᱣ ᱛᱮᱭ ᱜᱚᱲᱚᱣᱟᱜ ᱠᱟᱱᱟ᱾ ᱚᱛᱢᱩᱞ ᱠᱚᱣᱟᱜ ᱨᱮᱦᱮᱫ ᱡᱚᱠᱷᱚᱱ ᱦᱟᱥᱟ ᱞᱟᱛᱟᱨ ᱨᱮ ᱜᱚᱡ ᱟᱛᱟᱨᱚᱜᱼᱟ, ᱩᱱ ᱡᱚᱠᱷᱚᱡ ᱚᱸᱰᱮ ᱫᱚ ᱡᱚᱭᱵᱚ ᱮᱥᱤᱰ ᱠᱟᱠᱷᱟᱱᱟᱜ ᱛᱮ ᱪᱤᱠᱟᱹᱜ ᱠᱟᱱᱟ? ᱚᱸᱰᱮ ᱫᱚ ᱡᱤᱭᱟᱹᱞᱤ ᱮᱥᱤᱰ ᱠᱟᱠᱷᱟᱱᱟᱜ ᱛᱮ ᱚᱸᱰᱮ ᱫᱚ ᱦᱟᱥᱟ ᱥᱚᱸᱜᱮ ᱥᱮᱞᱮᱫ ᱟᱛᱟᱨᱚᱜ ᱠᱟᱱᱟ᱾ ᱚᱛᱢᱩᱞ ᱠᱚ ᱡᱚᱠᱷᱚᱱ ᱜᱚᱡᱚᱜᱼᱟ ᱟᱨ ᱜᱚᱡ ᱠᱟᱛᱮ ᱚᱱᱟ ᱫᱚ ᱦᱟᱥᱟ ᱨᱮ ᱡᱤᱵᱽ ᱥᱮ ᱡᱤᱭᱟᱹᱞᱤ ᱡᱩᱲᱩᱱ ᱠᱚ ᱟᱹᱰᱤ ᱢᱩᱠᱷᱤᱭᱟᱹᱣᱟᱱ ᱩᱯᱮᱞ ᱠᱟᱱᱟ᱾ ᱡᱮᱢᱚᱱ ᱫᱟᱨᱮᱭᱟᱜ ᱥᱟᱠᱟᱢ, ᱵᱟᱦᱟ, ᱡᱚ, ᱨᱮᱦᱮᱫ ᱮᱢᱟᱱ ᱠᱚ ᱡᱤᱭᱟᱹᱞᱤᱭᱟᱱ ᱨᱟᱥᱟᱭᱚᱱᱤᱠ ᱦᱚᱨᱟᱛᱮ ᱥᱮᱭᱟ ᱠᱟᱛᱮ ᱡᱤᱭᱟᱹᱞᱤ ᱦᱤᱭᱩᱢᱟᱥ ᱛᱮᱭᱟᱨᱚᱜ ᱛᱮ ᱦᱟᱥᱟ ᱨᱮ ᱥᱮᱞᱮᱫᱚᱜᱼᱟ᱾ ᱦᱟᱥᱟ ᱨᱮ ᱡᱤᱭᱟᱹᱞᱤ ᱡᱩᱲᱩᱱ ᱠᱚ, ᱡᱟᱦᱟᱸ ᱫᱚ ᱦᱤᱭᱩᱢᱟᱥ ᱵᱟᱹᱲᱛᱤ ᱛᱟᱦᱮᱸ ᱞᱮᱱ ᱠᱷᱟᱡ, ᱦᱟᱥᱟ ᱨᱮᱭᱟᱜ ᱨᱚᱝ ᱦᱚᱸ ᱦᱮᱸᱫᱮ ᱟᱛᱟᱨᱚᱜᱼᱟ᱾ ᱟᱨ ᱫᱩᱥᱨᱟ ᱫᱩᱥᱨᱟ ᱜᱩᱥᱴᱤ ᱨᱮᱱᱟᱜ ᱚᱛᱢᱩᱞ ᱠᱚ ᱨᱟᱥᱟᱭᱚᱱᱤᱠ ᱜᱚᱲᱦᱚᱱ ᱥᱮᱞᱮᱫ ᱡᱤᱭᱟᱹᱞᱤ ᱡᱩᱲᱩᱱ ᱠᱚ ᱡᱩᱫᱟᱹ ᱡᱩᱫᱟᱹ ᱞᱮᱠᱟᱱᱟᱜ ᱛᱤᱱᱮ ᱥᱤᱨᱡᱟᱹᱣ ᱠᱟᱛᱮ ᱦᱟᱥᱟ ᱥᱚᱞᱮᱜ ᱮ ᱥᱮᱞᱮᱫᱚᱜᱼᱟ᱾ ᱚᱱᱟ ᱠᱟᱠᱷᱟᱱᱟᱜ ᱛᱮ ᱟᱭᱢᱟ ᱴᱚᱴᱷᱟ ᱨᱮ ᱥᱮ ᱟᱭᱢᱟ ᱴᱷᱟᱶ ᱨᱮ ᱦᱟᱥᱟ ᱨᱮᱱᱟᱜ ᱫᱷᱚᱨᱢᱚ ᱦᱚᱸ ᱡᱩᱫᱟᱹ ᱡᱩᱫᱟᱹ ᱡᱩᱲᱩᱱ ᱠᱚ ᱧᱮᱞ ᱧᱟᱢᱚᱜᱼᱟ᱾ ᱚᱠᱟ ᱠᱚ ᱚᱛᱢᱩᱞ ᱦᱟᱥᱟ ᱯᱚᱴᱟᱥᱤᱭᱟᱢ, ᱠᱮᱞᱥᱤᱭᱟᱢ ᱮᱢᱟᱱ ᱫᱷᱟᱛᱚᱵ ᱡᱩᱲᱩᱱ ᱠᱚ ᱛᱟᱦᱮᱱᱟ, ᱚᱱᱟ ᱠᱚᱫᱚ ᱚᱛᱢᱩᱞ ᱨᱮᱱᱟᱜ ᱥᱟᱠᱟᱢ ᱥᱮᱭᱟ ᱠᱟᱛᱮ ᱦᱟᱥᱟ ᱥᱟᱶ ᱥᱮᱞᱮᱫ ᱠᱟᱛᱮ ᱮᱥᱤᱰᱤᱠ ᱦᱟᱥᱟ ᱰᱷᱮᱨᱚᱜᱼᱟ᱾ ᱡᱮᱞᱮᱠᱟ ᱯᱟᱭᱤᱱ ᱵᱤᱨ ᱴᱚᱴᱷᱟ ᱨᱮ ᱯᱮᱰᱳᱡᱮᱞ ᱦᱟᱥᱟ ᱧᱮᱞ ᱧᱟᱢᱚᱜᱼᱟ᱾ ᱡᱤᱭᱟᱹᱞᱤ ᱡᱩᱲᱩᱱ ᱢᱮᱥᱟᱞ ᱦᱟᱥᱟ ᱫᱟᱜ ᱥᱟᱵ ᱴᱟᱨᱦᱟᱣ ᱫᱟᱲᱮ ᱫᱚ ᱰᱷᱮᱨ ᱜᱮ ᱛᱟᱦᱮᱱᱟ᱾ ᱦᱟᱥᱟ ᱛᱤᱱᱟᱹᱜ ᱜᱟᱱ ᱛᱤᱱ ᱡᱤᱭᱟᱹᱞᱤ ᱛᱟᱦᱮᱱᱟ, ᱛᱤᱱᱟᱹᱜ ᱜᱟᱱ ᱛᱤᱱ ᱡᱤᱭᱟᱹᱞᱤ ᱛᱟᱦᱮᱱᱟ, ᱛᱟᱦᱟᱸ ᱫᱚ ᱚᱛᱢᱩᱞ ᱠᱚ ᱨᱮᱱᱟᱜ ᱥᱟᱪᱟᱨᱤ ᱪᱮᱛᱟᱱ ᱚᱱᱟ ᱫᱚ ᱥᱮᱞᱮᱫ ᱛᱟᱦᱮᱱᱟ᱾ ᱡᱮᱞᱮᱠᱟ, ᱱᱤᱨᱞᱟᱹ ᱫᱟᱜ ᱨᱤᱢᱤᱞ ᱵᱤᱨ ᱴᱚᱴᱷᱟ ᱨᱮ ᱯᱨᱚᱛᱤ ᱦᱮᱠᱴᱚᱨ ᱠᱷᱮᱛ ᱨᱮ ᱥᱮᱨᱢᱟ ᱨᱮ 4 ᱠᱷᱚᱱ 5 ᱢᱟᱹᱱ ᱞᱮᱠᱟᱛᱮ ᱡᱤᱭᱟᱹᱞᱤ ᱵᱩᱥᱟᱹᱲᱚᱜᱼᱟ᱾ ᱢᱮᱱᱠᱷᱟᱱ ᱱᱚᱰᱮ ᱫᱚ ᱡᱟᱦᱟᱸ ᱡᱤᱭᱟᱹᱞᱤ ᱡᱩᱲᱩᱱ ᱠᱚ ᱵᱷᱮᱜᱟᱨ ᱨᱮᱱᱟᱜ ᱢᱟᱱ ᱰᱷᱮᱨ ᱞᱮᱱᱠᱷᱟᱡ, ᱚᱱᱟ ᱠᱚ ᱴᱚᱴᱷᱟ ᱨᱮ ᱡᱤᱭᱟᱹᱞᱤ ᱦᱚᱸ ᱠᱚᱢ ᱠᱚ ᱛᱟᱦᱮᱱᱟ᱾ ᱩᱨᱜᱩᱢᱟᱱ ᱴᱚᱴᱷᱟ ᱨᱮ ᱚᱸᱰᱮ ᱨᱮᱱᱟᱜ ᱠᱮᱪᱮᱫ ᱥᱮ ᱵᱷᱮᱜᱟᱨ ᱨᱮᱱᱟᱜ ᱢᱟᱱ ᱦᱚᱸ ᱡᱩᱫᱟᱹ ᱜᱮ ᱛᱟᱦᱮᱱᱟ᱾ ᱢᱟᱱᱮ ᱴᱚᱴᱷᱟ ᱴᱚᱴᱷᱟᱠᱤᱭᱟᱹ ᱞᱮᱠᱟᱛᱮ ᱚᱱᱟ ᱠᱚᱨᱮᱱᱟᱜ ᱢᱟᱱ, ᱦᱟᱥᱟ ᱥᱤᱨᱡᱟᱹᱣ ᱨᱮᱱᱟᱜ ᱢᱟᱱ ᱦᱚᱸ ᱡᱩᱫᱟᱹ ᱡᱩᱫᱟᱹ ᱜᱮ ᱦᱩᱭᱩᱜᱼᱟ᱾ ᱫᱚᱥᱟᱨᱟᱜ ᱦᱟᱹᱴᱤᱧ ᱨᱮᱵᱚ ᱪᱟᱞᱟᱜ ᱠᱟᱱᱟ᱾ ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱡᱤᱭᱟᱹᱞᱤ᱾ ᱦᱟᱥᱟ ᱥᱤᱨᱡᱟᱹᱣ ᱨᱮ ᱡᱤᱭᱟᱹᱞᱤ ᱠᱚᱫᱚ ᱟᱹᱰᱤ ᱜᱩᱱᱢᱟᱱ ᱠᱚ ᱜᱚᱲᱚ ᱥᱚᱯᱚᱦᱚᱫ ᱠᱚ ᱫᱚᱦᱚᱭᱟ᱾ ᱡᱤᱭᱟᱹᱞᱤ ᱫᱚ ᱵᱟᱨ ᱨᱚᱠᱚᱢ ᱦᱚᱨᱟ ᱛᱮᱵᱚᱱ ᱦᱟᱹᱴᱤᱧ ᱮᱫᱟ᱾ ᱢᱤᱫᱴᱮᱱ ᱫᱚ ᱦᱩᱭᱩᱜ ᱠᱟᱱᱟ ᱡᱤᱱᱛᱤ ᱯᱤᱯᱤᱲᱤ ᱟᱨ ᱢᱤᱫᱴᱮᱱ ᱫᱚ ᱦᱩᱭᱩᱜ ᱠᱟᱱᱟ ᱯᱮᱰᱟᱡᱮᱣᱟᱠ ᱡᱮᱱᱮᱴᱤᱠ ᱟᱨ ᱢᱤᱫᱴᱮᱱ ᱫᱚ ᱦᱩᱭᱩᱜ ᱠᱟᱱᱟ ᱢᱟᱹᱱᱢᱤ᱾ ᱛᱟᱦᱞᱮ ᱯᱟᱹᱦᱤᱞᱟᱜ ᱵᱚᱱ ᱧᱮᱞᱟ, ᱛᱟᱦᱞᱮ ᱡᱤᱱᱛᱤ ᱯᱤᱯᱤᱲᱤ ᱵᱚᱱ ᱧᱮᱞᱟ᱾ ᱱᱤᱭᱟᱹ ᱫᱷᱟᱹᱨᱛᱤ ᱨᱮ ᱟᱹᱰᱤ ᱱᱟᱱᱦᱟ ᱠᱷᱚᱱ ᱱᱟᱱᱦᱟ ᱫᱷᱟᱹᱵᱤᱡ ᱡᱤᱭᱟᱹᱞᱤ ᱠᱚ ᱢᱮᱱᱟᱜ ᱠᱚ ᱛᱟᱵᱚᱱᱟ᱾ ᱡᱮᱞᱮᱠᱟ ᱯᱤᱯᱤᱲᱤ, ᱛᱤᱡᱩ, ᱞᱮᱸᱰᱮᱫ, ᱜᱩᱰᱟᱹ ᱮᱢᱟᱱ ᱠᱚ ᱦᱟᱥᱟ ᱨᱮ ᱵᱟᱥᱚᱜ ᱞᱮᱠᱟᱱ ᱥᱮ ᱦᱟᱥᱟ ᱵᱷᱩᱜᱟᱹᱜ ᱠᱟᱛᱮ ᱥᱮ ᱜᱚᱸᱜᱚᱨ ᱠᱟᱛᱮ ᱛᱟᱦᱮᱸ ᱞᱮᱠᱟᱱ ᱡᱤᱭᱟᱹᱞᱤ ᱠᱚ, ᱩᱱᱠᱩ ᱫᱚ ᱚᱸᱰᱮ ᱵᱷᱩᱜᱟᱹᱜ ᱠᱟᱛᱮ ᱠᱚ ᱛᱟᱦᱮᱱ ᱛᱮ ᱦᱟᱥᱟ ᱠᱚ ᱪᱤᱠᱟᱹᱭ ᱫᱟᱠᱚ, ᱵᱷᱮᱜᱟᱨ ᱫᱟᱠᱚ᱾ ᱟᱨ ᱚᱱᱟ ᱠᱟᱠᱷᱟᱱᱟᱜ ᱛᱮ ᱟᱭᱢᱟ ᱦᱟᱥᱟ ᱠᱚᱨᱮᱱᱟᱜ ᱛᱷᱟᱠ ᱦᱚᱸ ᱪᱤᱠᱟᱹᱜ ᱠᱟᱱᱟ, ᱢᱮᱥᱟᱞ ᱟᱛᱟᱨᱚᱜ ᱠᱟᱱᱟ᱾ ᱟᱨ ᱚᱠᱟ ᱠᱚ ᱜᱚᱲᱦᱚᱱᱤᱭᱟᱹ ᱠᱚᱦᱚᱸ ᱦᱟᱥᱟ ᱥᱤᱨᱡᱟᱹᱣ ᱨᱮᱦᱚᱸ ᱰᱷᱟᱠᱮᱫ ᱛᱮᱭᱟᱨᱚᱜ ᱠᱟᱱᱟ᱾ ᱛᱟᱨᱯᱚᱨᱮ ᱩᱱᱠᱩ ᱡᱩᱫᱤ ᱟᱵᱟᱨ ᱠᱚ ᱜᱚᱡ ᱞᱮᱱᱠᱷᱟᱡ, ᱩᱱᱠᱩᱣᱟᱜ ᱦᱚᱲᱢᱚ ᱠᱚᱦᱚᱸ ᱪᱤᱠᱟᱹᱜ ᱠᱟᱱᱟ, ᱥᱮᱭᱟ ᱠᱟᱛᱮ ᱦᱟᱥᱟ ᱥᱚᱸᱜᱮ ᱦᱚᱸ ᱢᱮᱥᱟᱞ ᱟᱛᱟᱨᱚᱜ ᱠᱟᱱᱟ᱾ ᱟᱵᱟᱨ ᱟᱭᱢᱟ ᱠᱚ ᱢᱮᱱᱟᱜ ᱠᱟᱜ ᱠᱚᱣᱟ, ᱡᱟᱦᱟᱸ ᱫᱚ ᱦᱟᱥᱟ ᱠᱚ ᱠᱟᱹᱴᱨᱟᱹ ᱠᱟᱹᱴᱨᱟᱹ ᱠᱟᱛᱮ ᱟᱵᱟᱨ ᱚᱱᱟ ᱫᱚᱠᱚ ᱜᱚᱲᱦᱚᱱ ᱨᱮᱠᱚ ᱥᱮᱞᱮᱫ ᱮᱫᱟ᱾ ᱡᱮᱢᱚᱱ ᱞᱮᱸᱰᱮᱫ ᱟᱠᱚᱣᱟᱜ ᱜᱤᱰᱤ ᱠᱟᱜ ᱡᱤᱱᱤᱥ, ᱚᱨᱛᱷᱟᱛ ᱡᱮᱴᱟ ᱤᱡ ᱵᱚ ᱢᱮᱛᱟᱜ ᱠᱟᱱᱟ, ᱚᱱᱟ ᱠᱚ ᱪᱤᱠᱟᱹᱭ ᱫᱟᱠᱚ, ᱦᱟᱥᱟ ᱥᱟᱶᱨᱮ ᱱᱟᱭᱴᱨᱳᱡᱮᱱ ᱟᱨ ᱠᱮᱞᱥᱤᱭᱟᱢ ᱥᱮᱞᱮᱫ ᱛᱟᱦᱮᱱ ᱠᱟᱱᱟ᱾ ᱫᱚᱥᱟᱨᱟᱜ ᱫᱚ ᱦᱩᱭᱩᱜ ᱠᱟᱱᱟ ᱡᱤᱱ ᱯᱮᱲᱟᱡᱚᱠ ᱡᱮᱱᱮᱴᱤᱠ ᱥᱮ